ᱡᱚᱦᱟᱨ ᱜᱮ ᱥᱟᱱᱟᱢ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱫᱚ ᱥᱟᱹᱨᱤᱜᱮ ᱟᱹᱰᱤ ᱫᱩᱠ ᱥᱟᱞᱟᱜ ᱜᱤᱧ ᱵᱮᱱᱟᱣᱮᱫ ᱠᱟᱱ ᱛᱟᱵᱚᱱᱟ᱾ ᱟᱵᱚ ᱳᱭᱮᱥᱴ ᱵᱮᱝᱜᱚᱞ ᱯᱚᱱᱚᱛ ᱨᱮᱭᱟᱜ ᱩᱛᱛᱚᱨ ᱫᱤᱱᱟᱡᱽᱯᱩᱨ ᱡᱤᱞᱟᱹ ᱨᱮᱭᱟᱜ ᱡᱟᱦᱟᱸ ᱫᱚ ᱠᱚᱨᱚᱱᱫᱤᱜᱷᱤ ᱛᱷᱟᱱᱟ ᱢᱮᱱᱟᱜ ᱟᱠᱟᱫᱟ, ᱱᱚᱣᱟ ᱠᱚᱨᱚᱱᱫᱤᱜᱷᱤ ᱛᱷᱟᱱᱟ ᱢᱚᱫᱽᱫᱷᱮ ᱨᱮᱜᱮ ᱦᱟᱸᱜ ᱢᱤᱫ ᱥᱟᱱᱛᱟᱲ ᱟᱹᱛᱩ ᱢᱮᱱᱟᱜ ᱟᱠᱟᱫᱟ, ᱡᱟᱦᱟᱸ ᱫᱚ ᱢᱚᱦᱮᱥᱯᱩᱨ ᱜᱨᱟᱢ ᱰᱟᱺᱜᱤ ᱠᱚ ᱢᱮᱛᱟᱜ ᱠᱟᱱᱟ᱾ ᱱᱚᱣᱟ ᱢᱚᱦᱮᱥᱯᱩᱨ ᱜᱨᱟᱢ ᱰᱟᱺᱜᱤ ᱨᱮᱱ ᱠᱤᱪᱷᱩ ᱜᱟᱱ ᱦᱚᱲ ᱵᱟᱨᱦᱮ ᱫᱤᱥᱚᱢ ᱠᱟᱹᱢᱤ ᱠᱚ ᱪᱟᱞᱟᱣ ᱞᱮᱱᱟ, ᱪᱮᱱᱱᱟᱭ ᱛᱮᱠᱚ ᱪᱟᱞᱟᱣ ᱞᱮᱱᱟ᱾ ᱱᱚᱰᱮ ᱯᱮ ᱧᱮᱞᱮᱫ ᱠᱷᱟᱱ ᱦᱟᱸᱜ, ᱱᱚᱣᱟ ᱮᱰᱨᱮᱥ ᱨᱮ ᱱᱚᱰᱮ ᱠᱟᱹᱢᱤ ᱠᱚ ᱪᱟᱞᱟᱣ ᱞᱮᱱᱟ ᱴᱷᱤᱠ 19 ᱛᱟᱹᱨᱤᱠᱷ ᱦᱤᱞᱳᱜ ᱨᱮ᱾ 19 ᱛᱟᱹᱨᱤᱠᱷ ᱠᱟᱹᱢᱤ ᱠᱚ ᱪᱟᱞᱟᱣᱮᱱ ᱠᱷᱟᱱ 22 ᱛᱟᱹᱨᱤᱠᱷ ᱨᱮ ᱚᱸᱰᱮ ᱫᱚ ᱦᱟᱸᱜ ᱠᱚ ᱥᱮᱴᱮᱨ ᱮᱱᱟ᱾ 22 ᱛᱟᱹᱨᱤᱠᱷ ᱠᱚ ᱥᱮᱴᱮᱨᱮᱱ ᱠᱷᱟᱱ ᱜᱟᱛᱮ ᱠᱚ, ᱩᱱᱠᱩ ᱡᱟᱦᱟᱸ ᱯᱮ ᱦᱚᱲ ᱠᱟᱹᱢᱤ ᱠᱚ ᱪᱟᱞᱟᱣ ᱞᱮᱱ, ᱩᱱᱠᱩ ᱯᱮ ᱦᱚᱲ ᱫᱚ ᱦᱟᱸᱜ ᱫᱟᱫᱚᱱ ᱠᱟᱹᱢᱤ ᱠᱚ ᱪᱟᱞᱟᱣ ᱟᱠᱟᱱᱟ 2 ᱢᱟᱹᱦᱱᱟᱹ ᱞᱟᱹᱜᱤᱫ, 11,000 ᱴᱟᱠᱟ ᱠᱟᱛᱮ ᱢᱟᱹᱦᱱᱟᱹ᱾ ᱚᱸᱰᱮ ᱫᱚ ᱪᱟᱞᱟᱣ ᱠᱟᱛᱮ ᱠᱚ ᱠᱟᱹᱢᱤᱭᱟ, ᱚᱱᱟ ᱵᱤᱞᱰᱤᱝ ᱞᱟᱭᱤᱱ ᱠᱚᱨᱮᱱᱟᱜ, ᱥᱟᱭᱤᱰ ᱞᱟᱭᱤᱱ ᱠᱚᱨᱮᱱᱟᱜ ᱡᱟᱦᱟᱸ ᱠᱟᱹᱢᱤ ᱛᱟᱦᱮᱱ ᱠᱟᱱᱟ ᱦᱟᱸᱜ, ᱚᱱᱟ ᱠᱚᱠᱚ ᱠᱟᱹᱢᱤᱭᱟ᱾ ᱛᱚ ᱩᱱᱠᱩ ᱫᱚ 5,000 ᱠᱟᱛᱮ ᱮᱰᱵᱷᱟᱱᱥ ᱠᱚ ᱦᱟᱛᱟᱣ ᱞᱮᱫᱼᱟ ᱡᱚᱛᱚ ᱦᱚᱲ ᱜᱮ᱾ ᱢᱮᱱᱠᱷᱟᱱ ᱡᱟᱦᱟᱸ ᱱᱩᱭ ᱦᱟᱸᱜ ᱥᱚᱢᱟᱭ ᱦᱮᱢᱵᱨᱚᱢ ᱤᱫᱤ ᱠᱟᱛᱮ ᱛᱮᱦᱮᱧᱟᱜ ᱵᱷᱤᱰᱤᱭᱳ ᱫᱚᱵᱚᱱ ᱵᱮᱱᱟᱣᱮᱫ ᱠᱟᱱ, ᱱᱩᱭ ᱥᱚᱢᱟᱭ ᱦᱮᱢᱵᱨᱚᱢ ᱦᱚᱸ ᱩᱱᱠᱩ ᱯᱮ ᱦᱚᱲ ᱢᱚᱫᱽᱫᱷᱮ ᱫᱚ ᱟᱡ ᱦᱚᱸ ᱢᱤᱫ ᱦᱚᱲ ᱠᱟᱱᱟᱭ, ᱡᱟᱦᱟᱸ ᱫᱚ ᱵᱟᱨᱦᱮ ᱠᱟᱹᱢᱤᱭ ᱪᱟᱞᱟᱣ ᱞᱮᱱᱟ᱾ ᱩᱱᱠᱩ ᱯᱮ ᱦᱚᱲᱟᱜ ᱠᱟᱛᱷᱟ ᱡᱟᱦᱟᱸᱧ ᱢᱮᱱ ᱠᱮᱫ, ᱩᱱᱠᱩ ᱢᱚᱫᱽᱫᱷᱮ ᱨᱮᱱ ᱫᱚ ᱥᱚᱢᱟᱭ ᱦᱮᱢᱵᱨᱚᱢ ᱦᱚᱸ ᱢᱤᱫ ᱦᱚᱲ ᱠᱟᱱᱟᱭ᱾ ᱛᱚ ᱱᱩᱭ ᱦᱚᱸ 5,000 ᱴᱟᱠᱟ ᱜᱮ ᱦᱟᱛᱟᱣ ᱞᱮᱫᱼᱟ ᱮᱰᱵᱷᱟᱱᱥ ᱛᱮ᱾ ᱠᱟᱹᱢᱤ ᱫᱤᱥᱚᱢ ᱢᱟ 22 ᱛᱟᱹᱨᱤᱠᱷ ᱠᱚ ᱥᱮᱴᱮᱨᱮᱱ, ᱢᱮᱱᱠᱷᱟᱱ ᱱᱩᱠᱩ ᱥᱟᱱᱟᱢ ᱦᱚᱲ ᱜᱮ ᱛᱤᱠᱤᱱ 3 ᱵᱟᱡᱮ, 3:30 ᱵᱟᱡᱮ ᱨᱮ, ᱩᱱ ᱦᱤᱞᱳᱜ ᱡᱟᱦᱟᱸ 22 ᱛᱟᱹᱨᱤᱠᱷ ᱠᱚ ᱥᱮᱴᱮᱨ ᱠᱟᱱ, ᱩᱱ ᱦᱤᱞᱳᱜ ᱫᱚ ᱩᱱᱠᱩ ᱢᱟᱨᱠᱮᱴ ᱥᱮᱫ ᱪᱟᱞᱟᱜ ᱠᱚ ᱢᱮᱱ ᱠᱮᱜᱼᱟ, ᱵᱟᱡᱟᱨ ᱴᱟᱡᱟᱨ ᱞᱟᱹᱜᱤᱫ ᱠᱚ, ᱜᱷᱩᱢᱟᱹᱜ ᱞᱟᱹᱜᱤᱫ ᱠᱚ᱾ ᱛᱚ ᱢᱮᱱᱠᱷᱟᱱ ᱥᱚᱢᱟᱭᱮ ᱢᱮᱱ ᱠᱮᱫᱟ ᱡᱮ, "ᱤᱧ ᱴᱷᱤᱠ ᱧᱚᱜ ᱵᱟᱹᱧ ᱟᱹᱭᱠᱟᱹᱣᱮᱫ ᱠᱟᱱᱟ, ᱤᱧ ᱫᱚ ᱦᱟᱸᱜ ᱨᱩᱢ ᱨᱮᱜᱮᱧ ᱛᱟᱦᱮᱱ ᱠᱟᱱᱟ, ᱫᱚ ᱟᱯᱮ ᱪᱟᱞᱟᱜ ᱯᱮ᱾" ᱛᱚ ᱩᱱᱠᱩ ᱟᱡ ᱥᱚᱸᱜᱮ ᱨᱮᱱ ᱠᱚᱫᱚ, ᱩᱱᱠᱩ ᱫᱚ ᱠᱤᱱᱛᱩ ᱠᱚ ᱪᱟᱞᱟᱣ ᱮᱱᱟ, ᱢᱮᱱᱠᱷᱟᱱ ᱟᱡ ᱫᱚᱭ ᱛᱟᱦᱮᱱ ᱜᱮᱭᱟ ᱨᱩᱢ ᱨᱮ᱾ ᱛᱚ ᱡᱚᱠᱷᱚᱱ ᱩᱱᱠᱩ ᱢᱟᱨᱠᱮᱴ ᱠᱷᱚᱱ ᱟᱨᱦᱚᱸ ᱠᱚ ᱨᱩᱣᱟᱹᱲ ᱦᱮᱡ ᱮᱱᱟ, ᱦᱮᱡ ᱠᱟᱛᱮ ᱠᱚ ᱧᱮᱞᱮ ᱠᱟᱱᱟ ᱥᱚᱢᱟᱭ ᱫᱚ ᱵᱟᱹᱱᱩᱭ ᱠᱟᱫᱮᱭᱟ᱾ ᱟᱫᱚ ᱠᱚ ᱢᱮᱱᱫᱟ, "ᱥᱚᱢᱟᱭ ᱚᱠᱟᱭᱮᱱᱟ ᱦᱟᱸᱜ?" ᱡᱟᱭᱦᱳᱠ, ᱩᱱᱠᱩ ᱠᱚ ᱢᱚᱱᱮ ᱠᱟᱜᱼᱟ ᱡᱮ ᱦᱤᱡᱩᱜ ᱟᱭ ᱡᱟᱹᱱᱤᱡ᱾ ᱛᱚ ᱧᱩᱦᱩᱢ ᱩᱛᱟᱹᱨ ᱮᱱᱟ, ᱵᱟᱭ ᱨᱩᱣᱟᱹᱲ ᱮᱱᱟ᱾ ᱜᱚᱴᱟ ᱧᱤᱫᱟᱹ ᱯᱟᱨᱚᱢ ᱮᱱᱟ, ᱵᱟᱭ ᱨᱩᱣᱟᱹᱲ ᱞᱮᱱᱟ᱾ ᱮᱱᱠᱟ ᱮᱱᱠᱟ ᱛᱮᱜᱮ ᱛᱟᱺᱜᱤ ᱛᱟᱲᱟᱜ ᱨᱮᱠᱚ ᱛᱟᱦᱮᱸᱭᱮᱱᱟ, ᱢᱮᱱᱠᱷᱟᱱ ᱵᱟᱭ ᱨᱩᱣᱟᱹᱲ ᱞᱮᱱᱟ᱾ ᱛᱚ ᱩᱱᱠᱩ ᱥᱚᱸᱜᱮ ᱨᱮᱱ ᱠᱚ ᱡᱟᱦᱟᱸᱭ, ᱱᱩᱠᱤᱱ ᱢᱟ ᱦᱟᱸᱜ ᱩᱛᱛᱚᱨ ᱫᱤᱱᱟᱡᱽᱯᱩᱨ ᱥᱮ ᱱᱚᱣᱟ ᱢᱚᱦᱮᱥᱯᱩᱨ ᱜᱨᱟᱢ ᱰᱟᱺᱜᱤ ᱠᱷᱚᱱ ᱢᱟ ᱯᱮ ᱦᱚᱲ ᱴᱳᱴᱟᱞ ᱠᱚ ᱪᱟᱞᱟᱣ ᱞᱮᱱ, ᱢᱤᱫ ᱦᱚᱲ ᱢᱟᱭ ᱟᱫ ᱮᱱ, ᱛᱟᱦᱮᱸᱭᱮᱱᱟᱠᱤᱱ ᱵᱟᱨ ᱦᱚᱲ᱾ ᱥᱟᱶᱛᱮ ᱟᱨᱦᱚᱸ ᱚᱸᱰᱮ ᱡᱟᱦᱟᱸᱭ ᱫᱟᱫᱚᱱ ᱠᱟᱹᱢᱤ ᱠᱚ ᱪᱟᱞᱟᱣ ᱞᱮᱱᱟ, ᱟᱨᱦᱚᱸ ᱮᱴᱟᱜ ᱠᱚᱨᱮᱱ ᱠᱚ, ᱩᱱᱠᱩ ᱡᱚᱛᱚ ᱦᱚᱲ ᱛᱮᱜᱮ ᱠᱚ ᱪᱟᱞᱟᱣ ᱞᱮᱱᱟ ᱛᱷᱟᱱᱟ ᱨᱮ, ᱚᱸᱰᱮ ᱞᱳᱠᱟᱞ ᱛᱷᱟᱱᱟ ᱨᱮ ᱢᱤᱥᱤᱝ ᱰᱟᱭᱨᱤ ᱞᱟᱹᱜᱤᱫ᱾ ᱛᱚ ᱠᱟᱛᱷᱟ ᱨᱮᱱᱟᱜ ᱨᱚᱲ ᱫᱚ ᱟᱹᱰᱤ ᱵᱷᱮᱜᱟᱨ ᱜᱮᱛᱟ ᱵᱚᱱᱟ᱾ ᱟᱵᱚ ᱦᱟᱸᱜ ᱴᱷᱤᱠ ᱛᱮ ᱱᱚᱱᱛᱮᱱ ᱠᱚᱫᱚ ᱦᱤᱱᱫᱤ ᱛᱮᱦᱚᱸ ᱵᱟᱝᱵᱚᱱ ᱨᱚᱲ ᱫᱟᱲᱮᱭᱟᱜᱼᱟ, ᱟᱨ ᱚᱱᱛᱮ ᱫᱚ ᱦᱤᱱᱫᱤ ᱦᱚᱸ ᱵᱟᱠᱚ ᱵᱩᱡᱷᱟᱹᱣᱟ᱾ ᱛᱚ ᱠᱷᱩᱵ ᱠᱚᱢ ᱠᱚ ᱵᱩᱡᱷᱟᱹᱣᱟ, ᱢᱟᱱᱮ 1% ᱠᱚ ᱵᱩᱡᱷᱟᱹᱣᱟ᱾ ᱛᱚ ᱚᱱᱟ ᱢᱤᱥᱠᱚᱢᱤᱭᱩᱱᱤᱠᱮᱥᱚᱱ ᱠᱷᱟᱹᱛᱤᱨ ᱛᱮ ᱚᱸᱰᱮ ᱩᱱᱠᱩ ᱢᱤᱥᱤᱝ ᱰᱟᱭᱨᱤ ᱵᱟᱠᱚ ᱮᱢ ᱫᱟᱲᱮᱭᱟᱫᱟ᱾ ᱟᱫᱚ ᱱᱩᱠᱩ ᱠᱚ ᱢᱮᱛᱟᱜ ᱠᱚ ᱛᱟᱦᱮᱱᱟ ᱡᱮ, "ᱟᱯᱮ ᱚᱨᱤᱡᱤᱱᱟᱞ ᱟᱭᱰᱮᱱᱴᱤᱴᱤ ᱠᱟᱨᱰ ᱟᱹᱜᱩᱭ ᱯᱮ", ᱟᱨ ᱱᱩᱠᱩ ᱴᱷᱮᱱ ᱦᱚᱸ ᱪᱮᱫ ᱦᱚᱸ ᱵᱟᱝ ᱛᱟᱦᱮᱸ ᱠᱟᱱᱟ ᱚᱨᱤᱡᱤᱱᱟᱞ ᱪᱮᱫ ᱦᱚᱸ᱾ ᱛᱚ ᱠᱚ ᱢᱮᱱ ᱠᱟᱜᱼᱟ, "ᱛᱟᱦᱚᱞᱮ ᱟᱯᱮ ᱡᱚᱠᱷᱚᱱ ᱡᱟᱦᱟᱸ ᱠᱷᱚᱱᱟᱜ ᱱᱚᱣᱟ ᱯᱮ ᱵᱷᱮᱡᱟᱣ ᱮᱫᱟ, ᱱᱚᱣᱟ ᱟᱭᱰᱮᱱᱴᱤᱴᱤ ᱠᱟᱨᱰ ᱠᱚ ᱦᱳᱣᱟᱴᱥᱮᱯ ᱠᱚᱛᱮ, ᱢᱟᱱᱮ ᱱᱚᱣᱟ ᱦᱟᱸᱜ ᱜᱨᱟᱢᱰᱟᱺᱜᱤ ᱨᱮᱱ ᱡᱟᱦᱟᱸᱭ ᱩᱱᱤ ᱟᱫ ᱠᱟᱱ ᱥᱚᱢᱚᱭ ᱨᱮᱱ ᱟᱠᱚ ᱚᱲᱟᱜ ᱨᱮᱱ ᱦᱚᱲ ᱠᱚ ᱦᱳᱣᱟᱴᱥᱮᱯ ᱠᱚᱛᱮ ᱠᱚ ᱵᱷᱮᱡᱟᱭᱮᱫ ᱛᱟᱦᱮᱱᱟ ᱩᱱᱠᱩ ᱴᱷᱮᱱ᱾ ᱟᱫᱚ ᱚᱸᱰᱮᱱ ᱠᱚ ᱯᱩᱞᱤᱥ ᱠᱚ ᱢᱮᱱ ᱠᱟᱜᱼᱟ ᱡᱮ ᱵᱟᱝᱢᱟ ᱟᱯᱮ ᱫᱚ ᱛᱟᱦᱚᱞᱮ ᱱᱚᱸᱰᱮ ᱫᱚ ᱯᱮ ᱟᱞᱚᱯᱮ ᱤᱭᱟᱹ ᱢᱤᱥᱤᱝ ᱰᱟᱭᱨᱤ, ᱟᱯᱮ ᱫᱚ ᱚᱠᱟ ᱨᱮᱱ ᱠᱟᱱᱟ ᱯᱮ ᱚᱸᱰᱮ ᱠᱷᱚᱱᱟᱜ ᱜᱮ ᱢᱤᱥᱤᱝ ᱰᱟᱭᱨᱤ ᱯᱮ, ᱛᱟᱨᱯᱚᱨᱮ ᱟᱞᱮ ᱴᱷᱮᱱ ᱦᱟᱸᱜ ᱤᱱᱯᱷᱚᱨᱢᱮᱥᱚᱱ ᱦᱤᱡᱩᱜᱼᱟ, ᱟᱞᱮ ᱛᱚᱠᱷᱚᱱ ᱦᱟᱸᱜ ᱞᱮ ᱥᱮᱸᱫᱽᱨᱟᱭᱮᱭᱟ᱾ ᱢᱮᱱᱠᱷᱟᱱ ᱜᱟᱛᱮ ᱠᱚ, ᱦᱚᱸᱜᱼᱚ ᱱᱚᱝᱠᱟ ᱦᱟᱸᱜ ᱢᱤᱥᱤᱝ ᱰᱟᱭᱨᱤ ᱨᱮᱱᱟᱜ ᱫᱚ ᱥᱤᱞᱥᱤᱞᱟ ᱪᱟᱞᱟᱣ ᱟᱠᱟᱱᱟ᱾ ᱱᱤᱛ ᱦᱚᱸ ᱱᱚᱸᱰᱮ ᱠᱚᱨᱚᱱᱫᱤᱜᱷᱤ ᱨᱮ ᱦᱟᱸᱜ ᱢᱤᱥᱤᱝ ᱰᱟᱭᱨᱤ ᱵᱟᱠᱚ ᱮᱢ ᱟᱠᱟᱫᱟ᱾ ᱠᱚᱨᱚᱱᱫᱤᱜᱷᱤ ᱠᱷᱚᱱᱟᱜ ᱱᱚᱸᱰᱮ ᱱᱟᱠᱤ ᱵᱚᱞᱮ ᱠᱚ ᱢᱮᱛᱟ ᱠᱚ ᱠᱟᱱᱟ ᱡᱮ ᱟᱯᱮ ᱫᱚ ᱪᱮᱱᱱᱟᱭ ᱨᱮᱜᱮ ᱢᱤᱥᱤᱝ ᱰᱟᱭᱨᱤ ᱯᱮ, ᱟᱨ ᱪᱮᱱᱱᱟᱭ ᱨᱮ ᱦᱟᱸᱜ ᱚᱱᱮ ᱚᱱᱠᱟ ᱠᱚ ᱢᱮᱛᱟ ᱠᱚ ᱠᱟᱱᱟ ᱡᱮ ᱟᱯᱮ ᱫᱚ ᱱᱚᱸᱰᱮ ᱢᱤᱥᱤᱝ ᱰᱟᱭᱨᱤ ᱯᱮ, ᱟᱞᱮ ᱤᱱᱯᱷᱚᱨᱢᱮᱥᱚᱱ ᱞᱮ ᱧᱟᱢᱟ, ᱟᱨ ᱞᱮ ᱥᱮᱸᱫᱽᱨᱟᱭᱮᱭᱟ᱾ ᱢᱮᱱᱠᱷᱟᱱ ᱜᱟᱛᱮ ᱠᱚ, ᱟᱫ ᱟᱠᱟᱱᱟᱭ 22 ᱛᱟᱹᱨᱤᱠᱷ ᱨᱮ, ᱠᱟᱹᱢᱤ ᱫᱤᱥᱚᱢ ᱛᱮᱠᱚ ᱩᱰᱩᱠ ᱞᱮᱱᱟ ᱚᱲᱟᱜ ᱠᱷᱚᱱᱟᱜ ᱫᱚ 19 ᱛᱟᱹᱨᱤᱠᱷ ᱨᱮ, ᱟᱨ 22 ᱛᱟᱹᱨᱤᱠᱷ ᱥᱮᱴᱮᱨ ᱠᱟᱛᱮ ᱚᱱᱮ 3, 3:30 ᱵᱟᱡᱮ ᱨᱮ ᱢᱟᱨᱠᱮᱴ ᱠᱚ ᱪᱟᱞᱟᱣ ᱮᱱᱟ᱾ ᱨᱩᱣᱟᱹᱲᱚᱜ ᱚᱠᱛᱚ ᱨᱮᱠᱚ ᱧᱮᱞᱮ ᱠᱟᱱᱟ, ᱥᱚᱢᱟᱭ ᱵᱟᱹᱱᱩᱭᱟ᱾ ᱢᱮᱱᱠᱷᱟᱱ ᱛᱤᱦᱤᱧ 27 ᱛᱟᱹᱨᱤᱠᱷ ᱱᱚᱣᱟ ᱵᱷᱤᱰᱤᱭᱳᱧ ᱟᱯᱞᱳᱰᱮᱫ ᱠᱟᱱᱟ, ᱟᱨ ᱥᱚᱱᱤᱵᱟᱨ ᱠᱟᱱᱟ ᱛᱤᱦᱤᱧ᱾ ᱛᱟᱦᱚᱞᱮ ᱤᱱᱟᱹᱜ ᱫᱤᱱ ᱞᱟᱦᱟ ᱨᱮ ᱟᱫ ᱠᱟᱱᱟ, ᱱᱤᱛ ᱫᱷᱟᱹᱵᱤᱡ ᱛᱮ ᱵᱟᱭ ᱧᱟᱢ ᱟᱠᱟᱱᱟ᱾ ᱚᱸᱰᱮᱱ ᱠᱚᱫᱚ ᱠᱷᱩᱵ ᱡᱳᱨ ᱠᱚ ᱛᱚᱞᱟᱥᱤ ᱠᱚ ᱪᱟᱞᱟᱣᱮᱫ ᱠᱟᱱᱟ, ᱠᱷᱩᱵ ᱠᱚ ᱥᱮᱸᱫᱽᱨᱟᱭᱮᱫᱮ ᱠᱟᱱᱟ᱾ ᱡᱟᱦᱟᱸᱭ ᱴᱷᱤᱠᱟᱹᱫᱟᱨ ᱟᱱᱰᱟᱨ ᱨᱮ ᱠᱟᱹᱢᱤᱭ ᱪᱟᱞᱟᱣ ᱞᱮᱱ, ᱩᱱᱤ ᱴᱷᱤᱠᱟᱹᱫᱟᱨ ᱦᱚᱸ ᱠᱷᱩᱵ ᱡᱳᱨ ᱢᱩᱞᱩᱠ ᱵᱷᱟᱵᱮ ᱜᱮ ᱥᱮᱸᱫᱽᱨᱟᱭᱮᱫᱮ ᱠᱟᱱᱟ᱾ ᱢᱮᱱᱠᱷᱟᱱ ᱛᱤᱦᱤᱧ ᱫᱷᱟᱹᱵᱤᱡ ᱫᱚ ᱵᱟᱠᱚ ᱧᱟᱢ ᱟᱠᱟᱫᱮᱭᱟ᱾ ᱟᱫᱚ ᱛᱟᱨᱯᱚᱨᱮ ᱪᱮᱫ ᱞᱮᱠᱟᱱ ᱯᱨᱚᱥᱤᱰᱤᱭᱳᱨ ᱠᱚ ᱢᱮᱱᱟᱜᱼᱟ, ᱥᱤᱥᱴᱮᱢᱮᱴᱤᱠ ᱪᱮᱫ ᱠᱟᱹᱢᱤ ᱦᱩᱭᱩᱜᱼᱟ, ᱚᱱᱟ ᱦᱟᱸᱜ ᱟᱠᱚ ᱚᱲᱟᱜ ᱨᱮᱱ ᱦᱚᱲᱤᱧ ᱞᱟᱹᱭᱟᱫ ᱠᱚᱣᱟ ᱟᱨ ᱱᱟᱢᱵᱟᱨ ᱠᱚᱦᱚᱸᱧ ᱮᱢ ᱟᱠᱟᱫ ᱠᱚᱣᱟ᱾ ᱩᱱᱠᱩ ᱥᱚᱸᱜᱮ ᱠᱚ ᱡᱳᱜᱟᱡᱳᱜᱽ ᱞᱮᱠᱷᱟᱱ ᱜᱮ ᱟᱹᱰᱤ ᱱᱟᱯᱟᱭ ᱛᱮ ᱦᱟᱸᱜ ᱱᱚᱸᱰᱮ ᱠᱷᱚᱱᱟᱜ ᱦᱚᱸᱠᱚ ᱢᱤᱥᱤᱝ ᱰᱟᱭᱨᱤ ᱫᱟᱲᱮᱭᱟᱜᱼᱟ᱾ ᱟᱨ ᱱᱚᱸᱰᱮ ᱠᱷᱚᱱᱟᱜ ᱤᱱᱯᱷᱚᱨᱢᱮᱥᱚᱱ ᱦᱟᱸᱜ ᱦᱟᱸᱰᱮ ᱠᱚ ᱮᱢᱟᱣ ᱠᱚᱣᱟ ᱟᱨ ᱦᱟᱸᱰᱮ ᱦᱟᱸᱜ ᱯᱩᱞᱤᱥ ᱦᱚᱸ ᱯᱨᱚᱥᱟᱥᱚᱱ ᱦᱚᱸ ᱟᱠᱚᱣᱟᱜ ᱠᱟᱹᱢᱤ ᱫᱚᱠᱚ ᱠᱟᱹᱢᱤᱭᱟ᱾ ᱢᱮᱱᱠᱷᱟᱱ ᱜᱟᱛᱮ ᱠᱚ, ᱱᱚᱣᱟ ᱜᱮ ᱤᱧ ᱫᱚᱧ ᱢᱮᱱᱟ ᱱᱚᱣᱟ ᱵᱷᱤᱰᱤᱭᱳ ᱛᱟᱞᱟᱛᱮ, ᱡᱟᱦᱟᱸᱭ ᱠᱚ ᱟᱵᱚ ᱠᱚ ᱪᱮᱱᱱᱟᱭ ᱨᱮ ᱫᱤᱥᱚᱢ ᱨᱮ ᱠᱟᱹᱢᱤ ᱠᱚ ᱪᱟᱞᱟᱣ ᱟᱠᱟᱱᱟ, ᱩᱱᱠᱩ ᱠᱚ ᱱᱚᱣᱟ ᱵᱷᱤᱰᱤᱭᱳ ᱥᱮᱭᱟᱨ ᱠᱚᱯᱮ, ᱛᱟᱦᱚᱞᱮ ᱩᱱᱠᱩ ᱦᱟᱸᱜ ᱚᱸᱰᱮ ᱠᱷᱚᱱᱟᱜ ᱠᱚ ᱧᱟᱢ ᱩᱰᱩᱠ ᱫᱟᱲᱮᱭᱟᱜᱼᱟ, ᱥᱮ ᱡᱟᱦᱟᱸ ᱠᱚᱨᱮ ᱡᱩᱫᱤ ᱢᱮᱱᱟᱭ ᱠᱷᱟᱡ ᱠᱚ ᱧᱟᱢᱮᱭᱟ᱾ ᱢᱮᱱᱠᱷᱟᱱ ᱱᱩᱭ ᱦᱚᱲ ᱫᱚ ᱠᱤᱱᱛᱩ ᱪᱮᱱᱱᱟᱭ ᱫᱚ ᱤᱱᱟᱹ ᱞᱟᱦᱟᱨᱮ ᱠᱟᱹᱢᱤ ᱠᱚ ᱵᱟᱭ ᱪᱟᱞᱟᱣ ᱟᱠᱟᱱᱟ, ᱚᱱᱛᱮᱱᱟᱜ ᱨᱚᱲ ᱠᱚᱦᱚᱸ ᱵᱟᱭ ᱵᱩᱡᱷᱟᱹᱣᱮᱫ ᱠᱟᱱᱟ᱾ ᱚᱱᱟ ᱠᱷᱟᱹᱛᱤᱨ ᱛᱮᱜᱮ ᱡᱟᱹᱱᱤᱡ ᱩᱱᱤ ᱫᱚ ᱦᱟᱸᱜ ᱟᱹᱞᱩ ᱵᱟᱹᱥᱩᱣ ᱟᱠᱟᱱᱟ, ᱥᱮᱸᱫᱽᱨᱟ ᱛᱮ ᱵᱟᱭ ᱧᱟᱢ ᱮᱫᱟ᱾ ᱟᱨ ᱡᱟᱭᱜᱟ ᱨᱮᱱᱟᱜ ᱧᱩᱛᱩᱢ ᱦᱚᱸᱭ ᱞᱟᱹᱭᱮᱫ ᱠᱟᱱ ᱠᱷᱟᱡ, ᱥᱟᱹᱦᱤ ᱛᱮ ᱵᱟᱭ ᱞᱟᱹᱭ ᱫᱟᱲᱮᱭᱟᱜ ᱠᱟᱱᱟ ᱡᱟᱹᱱᱤᱡ, ᱡᱮᱦᱮᱛᱩ ᱟᱱᱡᱟᱱ ᱦᱚᱲ ᱠᱟᱱᱟᱭ, ᱯᱟᱹᱦᱤᱞ ᱩᱱ ᱦᱤᱞᱳᱜ ᱜᱮᱭ ᱪᱟᱞᱟᱣ ᱠᱟᱱᱟ, ᱩᱱ ᱦᱤᱞᱳᱜ ᱜᱮ ᱟᱫ ᱠᱟᱱᱟ᱾ ᱟᱨ ᱟᱵᱚ ᱡᱟᱦᱟᱸ ᱵᱚᱱ ᱨᱚᱲᱟ, ᱦᱤᱱᱫᱤ ᱛᱮᱦᱚᱸ ᱡᱩᱫᱤ ᱵᱚᱱ ᱨᱚᱲ ᱞᱮᱠᱷᱟᱱ, ᱚᱱᱟ ᱦᱤᱱᱫᱤ ᱨᱚᱲ ᱫᱚ ᱠᱤᱱᱛᱩ ᱚᱱᱛᱮ ᱫᱚ ᱦᱟᱸᱜ ᱚᱱᱟ ᱨᱮᱱᱟᱜ ᱢᱤᱱᱤᱝ ᱫᱚ ᱠᱤᱱᱛᱩ ᱡᱩᱫᱟᱹᱜ ᱠᱟᱱᱟ᱾ ᱡᱩᱫᱤᱢ ᱢᱮᱱᱟ ᱡᱮ ᱤᱧ ᱟᱫ ᱠᱟᱱᱟ, ᱱᱚᱸᱰᱮ ᱠᱟᱹᱢᱤᱧ ᱦᱮᱡ ᱞᱮᱱᱟ, ᱢᱮᱱᱠᱷᱟᱱ ᱤᱱᱟᱹ ᱡᱩᱫᱤ ᱦᱤᱱᱫᱤ ᱛᱮᱜᱮᱢ ᱢᱮᱱ ᱞᱮᱠᱷᱟᱡ, ᱛᱟᱢᱤᱞ ᱨᱮᱱ ᱥᱮ ᱪᱮᱱᱱᱟᱭ ᱨᱮᱱ ᱦᱚᱲ ᱫᱚ ᱠᱤᱱᱛᱩ ᱚᱱᱟ ᱫᱚ ᱠᱤᱱᱛᱩ ᱦᱟᱸᱜ ᱠᱚ ᱟᱠᱚ ᱞᱮᱠᱟᱱ ᱡᱟᱦᱟᱸ ᱠᱟᱛᱷᱟ ᱠᱚ ᱢᱮᱱᱟᱜ ᱟᱠᱟᱫᱟ, ᱚᱱᱟ ᱞᱮᱠᱟᱛᱮ ᱟᱠᱚ ᱠᱚ ᱵᱩᱡᱷᱟᱹᱣᱟ᱾ ᱢᱮᱱᱠᱷᱟᱱ ᱟᱥᱚᱞ ᱪᱮᱫ ᱮᱢ ᱢᱮᱱ ᱠᱮᱫᱟ, ᱚᱱᱟ ᱜᱮ ᱠᱤᱱᱛᱩ ᱵᱟᱠᱚ ᱵᱩᱡᱷᱟᱹᱣᱟ᱾ ᱛᱚ ᱚᱱᱟ ᱛᱮᱜᱮᱧ ᱢᱮᱱ ᱠᱮᱫᱟ ᱡᱮ 1% ᱦᱚᱲ ᱜᱮ ᱚᱱᱛᱮᱱ ᱠᱚ ᱦᱟᱸᱜ ᱵᱮᱥᱤ ᱠᱟᱛᱮᱫ ᱜᱮ 1% ᱦᱚᱲ ᱜᱮ ᱢᱟᱱᱮ ᱦᱤᱱᱫᱤ ᱠᱚ ᱵᱩᱡᱷᱟᱹᱣᱟ, ᱵᱟᱹᱠᱤ ᱦᱚᱲ ᱫᱚ ᱵᱟᱠᱚ ᱵᱩᱡᱷᱟᱹᱣᱟ᱾ ᱤᱝᱞᱤᱥ ᱛᱮ ᱫᱚ ᱡᱚᱛᱚ ᱦᱚᱲ ᱜᱮᱠᱚ ᱵᱩᱡᱷᱟᱹᱣᱟ ᱚᱸᱰᱮ ᱫᱚ᱾ ᱛᱚ ᱦᱚᱸᱜᱼᱚ ᱱᱚᱣᱟ ᱜᱮ ᱢᱤᱥᱠᱚᱢᱤᱭᱩᱱᱤᱠᱮᱥᱚᱱ ᱠᱷᱟᱹᱛᱤᱨ ᱛᱮ ᱩᱱᱤ ᱫᱚ ᱡᱟᱹᱱᱤᱡ ᱱᱤᱛ ᱦᱚᱸ ᱵᱟᱭ ᱥᱮᱴᱮᱨ ᱫᱟᱲᱮ ᱠᱟᱣᱫᱟ ᱟᱭᱟᱜ ᱨᱩᱢ ᱛᱮ, ᱟᱭᱟᱜ ᱠᱟᱹᱢᱤ ᱴᱷᱟᱶ ᱨᱮ᱾ ᱢᱮᱱᱠᱷᱟᱱ ᱜᱟᱛᱮ ᱠᱚ, ᱟᱯᱮ ᱥᱟᱱᱟᱢ ᱠᱚᱴᱷᱮᱱ ᱱᱚᱣᱟ ᱜᱮ ᱱᱮᱦᱚᱨᱤᱧ ᱫᱚᱦᱚᱭᱮᱫ ᱠᱟᱱᱟ, ᱚᱠᱚᱭ ᱠᱚ ᱟᱯᱮ ᱠᱚᱨᱮᱱ ᱥᱮ ᱡᱟᱦᱟᱸᱭ ᱪᱮᱱᱱᱟᱭ ᱠᱷᱚᱱᱟᱜ ᱯᱮ ᱧᱮᱞᱮᱫ ᱠᱟᱱᱟ, ᱚᱱᱟ ᱮᱰᱨᱮᱥ ᱡᱟᱦᱟᱸᱧ ᱢᱮᱱ ᱠᱮᱫ, ᱚᱱᱟ ᱟᱰᱮ ᱯᱟᱥᱮ ᱠᱚᱨᱮ ᱜᱮ ᱡᱟᱦᱟᱸ ᱨᱮᱜᱮ ᱡᱟᱹᱱᱤᱡ ᱦᱟᱸᱜ ᱢᱮᱱᱟᱭ ᱠᱟᱫᱮᱭᱟ, ᱛᱚ ᱩᱱᱠᱩ ᱠᱚ ᱥᱮᱭᱟᱨ ᱠᱚᱯᱮ, ᱛᱟᱦᱚᱞᱮ ᱟᱹᱰᱤ ᱩᱥᱟᱹᱨᱟ ᱛᱮᱜᱮ ᱱᱩᱭ ᱵᱚᱱ ᱧᱟᱢ ᱫᱟᱲᱮᱣᱟᱭᱟ᱾ ᱛᱚ ᱜᱟᱛᱮ ᱠᱚ, ᱱᱚᱣᱟ ᱜᱮ ᱢᱩᱪᱟᱹᱫ ᱟᱨ ᱢᱤᱫ ᱫᱷᱟᱣ ᱱᱮᱦᱚᱨ, ᱢᱟ ᱩᱥᱟᱹᱨᱟ ᱥᱮᱭᱟᱨ ᱵᱟᱲᱟ ᱜᱚᱫ ᱯᱮ ᱟᱨ ᱵᱚᱱ ᱧᱟᱢ ᱜᱚᱫᱮ ᱢᱟ, ᱪᱮᱫᱟᱜ ᱥᱮ ᱤᱧ ᱴᱷᱮᱱ ᱦᱚᱸ ᱤᱱᱯᱷᱚᱨᱢᱮᱥᱚᱱ ᱛᱮᱦᱮᱧ ᱩᱛᱟᱹᱨ ᱦᱮᱡ ᱟᱠᱟᱱ ᱠᱷᱟᱹᱛᱤᱨ ᱛᱮ ᱤᱱᱟᱹᱜ ᱞᱮᱴ ᱠᱟᱛᱮ ᱛᱮᱦᱮᱧᱟᱜ ᱱᱚᱣᱟ ᱵᱷᱤᱰᱤᱭᱳ ᱵᱮᱱᱟᱣ ᱮᱱᱟ 7 ᱫᱤᱱ ᱛᱟᱭᱚᱢ᱾ ᱛᱚ ᱟᱹᱰᱤ ᱞᱮᱴ ᱠᱟᱱᱟ, ᱪᱮᱫ ᱞᱮᱠᱟ ᱚᱵᱚᱥᱛᱷᱟ ᱨᱮ ᱢᱮᱱᱟᱭᱟ ᱵᱟᱹᱱᱩᱭᱟ, ᱮᱱᱛᱮ ᱟᱵᱚ ᱥᱟᱱᱛᱟᱲ ᱵᱚᱭᱦᱟ ᱠᱟᱱᱟᱭ, ᱜᱚᱲᱚ ᱫᱚ ᱫᱚᱨᱠᱟᱨ ᱠᱟᱱ ᱜᱮᱭᱟ, ᱡᱟᱹᱨᱩᱲ ᱠᱟᱱ ᱜᱮᱭᱟ᱾ ᱛᱚ ᱢᱮᱱᱠᱷᱟᱱ ᱥᱟᱱᱟᱢ ᱠᱚᱜᱮ ᱜᱚᱲᱚᱜ ᱛᱟᱵᱚᱱ ᱯᱮ᱾ ᱢᱮᱱᱠᱷᱟᱱ ᱱᱚᱣᱟ ᱢᱮᱱ ᱠᱟᱛᱮ ᱜᱮ ᱛᱮᱦᱮᱧᱟᱜ ᱵᱷᱤᱰᱤᱭᱳ ᱫᱚᱧ ᱢᱩᱪᱟᱹᱫ ᱠᱟᱱᱟ᱾ ᱢᱮᱱᱠᱷᱟᱱ ᱡᱚᱦᱟᱨ᱾